ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱛᱮᱦᱮᱧᱟᱜ ᱠᱟᱛᱷᱟ᱾ ᱛᱮᱦᱮᱧ ᱫᱚ ᱤᱝᱨᱮᱡᱤ ᱡᱩᱱ ᱪᱟᱸᱫᱳ ᱨᱮᱱᱟᱜ 30 ᱢᱟᱹᱦᱤᱛ᱾ ᱛᱮᱦᱮᱧᱟᱜ ᱢᱟᱹᱦᱤᱛ ᱫᱚ ᱡᱷᱚᱛᱚᱢ ᱦᱚᱲ ᱜᱮ ᱦᱩᱞ ᱢᱟᱦᱟ ᱢᱮᱱᱛᱮ ᱵᱚᱱ ᱵᱟᱰᱟᱭᱟ᱾ ᱢᱮᱱᱠᱷᱟᱱ ᱟᱭᱢᱟ ᱠᱚᱜᱮ ᱵᱟᱝ ᱵᱚᱱ ᱵᱟᱰᱟᱭᱟ, 1924 ᱥᱟᱞ ᱨᱮᱱᱟᱜ ᱛᱮᱦᱮᱧᱟᱜ ᱢᱟᱹᱦᱤᱛ ᱨᱮ ᱡᱟᱱᱟᱢ ᱞᱮᱱᱟᱭ ᱧᱩᱢ ᱩᱨᱩᱢ ᱯᱟᱛᱷᱟᱢ ᱥᱟᱥᱟᱯᱟᱲᱟᱣᱤᱡ, ᱚᱱᱚᱞᱤᱭᱟᱹ, ᱚᱱᱚᱬᱦᱤᱭᱟᱹ ᱰᱚᱠᱴᱚᱨ ᱰᱚᱢᱚᱱ ᱥᱟᱦᱩ ᱥᱚᱢᱤᱨ᱾ ᱱᱟᱦᱟᱜ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱱᱟᱜ ᱯᱟᱱᱰᱟ ᱧᱩᱛᱩᱢᱟᱱ ᱟᱛᱳ ᱨᱮ ᱥᱚᱢᱤᱨ ᱡᱤ ᱫᱚᱭ ᱡᱟᱱᱟᱢ ᱞᱮᱱᱟ᱾ ᱟᱯᱟᱛ ᱧᱩᱛᱩᱢ ᱫᱚ ᱫᱚᱭᱟᱞ ᱥᱟᱦᱩ ᱟᱨ ᱮᱸᱜᱟᱛ ᱫᱚ ᱯᱤᱭᱟᱥᱤ ᱫᱮᱵᱤ᱾ 1931 ᱥᱟᱞ ᱨᱮ ᱞᱚᱠᱥᱤᱢᱤ ᱟᱯᱟᱨ ᱯᱨᱟᱭᱢᱟᱨᱤ ᱥᱠᱩᱞ ᱨᱮᱠᱚ ᱵᱷᱚᱨᱛᱤ ᱞᱮᱫᱮᱭᱟ᱾ ᱱᱚᱰᱮ ᱫᱚ ᱥᱟᱱᱛᱟᱲᱤ ᱟᱨ ᱦᱤᱱᱫᱤ ᱯᱟᱲᱦᱟᱣ ᱨᱮᱱᱟᱜ ᱵᱮᱵᱚᱥᱛᱟ ᱛᱟᱦᱮᱸ ᱠᱟᱱ ᱠᱷᱟᱹᱛᱤᱨ ᱵᱟᱱᱟᱨ ᱯᱟᱹᱨᱥᱤ ᱛᱮᱜᱮ ᱥᱮᱪᱮᱫ ᱫᱚᱭ ᱦᱟᱛᱟᱣ ᱞᱮᱫᱟ᱾ 1935 ᱥᱟᱞ ᱨᱮᱫᱚ ᱟᱯᱟᱨ ᱯᱨᱟᱭᱢᱟᱨᱤ ᱟᱨ 1937 ᱥᱟᱞ ᱨᱮᱫᱚ ᱢᱤᱰᱤᱞ ᱮ ᱯᱟᱥ ᱞᱮᱫᱟ᱾ ᱤᱱᱟᱹ ᱛᱟᱭᱱᱚᱢ ᱜᱳᱰᱰᱟ ᱦᱟᱭ ᱥᱠᱩᱞ ᱠᱷᱚᱱ 1942 ᱥᱟᱞ ᱨᱮ ᱥᱟᱱᱛᱟᱲᱤ ᱛᱮ ᱢᱮᱴᱨᱤᱠ ᱮ ᱯᱟᱥ ᱞᱮᱫᱟ᱾ ᱵᱷᱟᱜᱚᱞᱯᱩᱨ ᱛᱮᱡᱽᱱᱟᱨᱟᱭᱚᱱ ᱡᱩᱵᱽᱞᱤ ᱠᱚᱞᱮᱡᱽ ᱨᱮ ᱵᱷᱚᱨᱛᱤ ᱞᱮᱱ ᱨᱮᱦᱚᱸ, ᱵᱷᱟᱨᱚᱛ ᱪᱷᱟᱲᱚ ᱞᱟᱲᱟᱣᱱᱟ ᱨᱮ ᱥᱮᱞᱮᱫ ᱠᱷᱟᱹᱛᱤᱨ ᱚᱲᱟᱜ ᱮ ᱨᱩᱣᱟᱹᱲ ᱦᱮᱡ ᱮᱱᱟ ᱟᱨ ᱪᱟᱥ ᱠᱟᱹᱢᱤ ᱨᱮᱭ ᱡᱚᱦᱚᱲ ᱮᱱᱟ᱾ ᱰᱟᱵᱽᱞᱤᱭᱩ ᱡᱤ ᱟᱨᱪᱟᱨ ᱥᱟᱦᱮᱵᱟᱜ ᱴᱨᱟᱭᱵᱟᱞ ᱞᱚ ᱮᱱᱰ ᱡᱟᱥᱴᱤᱥ ᱯᱚᱛᱚᱵ ᱚᱞ ᱨᱮ ᱥᱚᱢᱤᱨ ᱡᱤᱭᱟᱜ ᱠᱟᱡᱟᱠ ᱡᱚᱯᱲᱟᱣ ᱛᱟᱦᱮᱸ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱟᱨᱪᱟᱨᱟᱜ ᱥᱩᱯᱟᱨᱤᱥ ᱛᱮ ᱥᱚᱢᱤᱨ ᱡᱤ ᱫᱚ ᱯᱟᱛᱷᱟᱢ ᱥᱟᱯᱲᱟᱣ ᱨᱮᱱᱟᱜ ᱠᱟᱹᱢᱤ ᱧᱟᱢ ᱠᱮᱫᱟ᱾ ᱚᱱᱟ ᱯᱟᱛᱷᱟᱢ ᱨᱮᱱᱟᱜ ᱧᱩᱛᱩᱢ ᱫᱚ ᱦᱚᱲ ᱥᱚᱝᱵᱟᱫ᱾ ᱞᱮᱛᱟᱲ ᱜᱮ 36 ᱥᱮᱨᱢᱟ ᱫᱷᱩᱨᱤᱭᱟᱹ ᱦᱚᱲ ᱥᱚᱝᱵᱟᱫ ᱯᱟᱛᱷᱟᱢ ᱥᱟᱯᱲᱟᱣ ᱠᱟᱛᱮ 1983 ᱥᱟᱞ ᱨᱮ ᱠᱟᱹᱢᱤ ᱠᱷᱚᱱᱮ ᱡᱤᱨᱟᱹᱣ ᱮᱱᱟ᱾ ᱦᱚᱲ ᱥᱚᱝᱵᱟᱫ ᱯᱟᱛᱷᱟᱢ ᱨᱤᱱᱤᱡ ᱥᱟᱥᱟᱯᱟᱲᱟᱣᱤᱡ ᱞᱮᱠᱟᱛᱮ ᱛᱟᱦᱮᱱ ᱚᱠᱛᱮ ᱥᱚᱢᱤᱨᱡᱤ ᱫᱚ ᱟᱹᱛᱷᱟᱹᱢ ᱥᱟᱱᱛᱟᱲᱤ ᱚᱱᱚᱞᱤᱭᱟᱹ ᱚᱱᱚᱬᱦᱤᱭᱟᱹᱭ ᱵᱮᱱᱟᱣ ᱦᱚᱴᱚ ᱟᱠᱟᱫ ᱠᱚᱣᱟ᱾ ᱰᱚᱠᱴᱚᱨ ᱰᱚᱢᱚᱱ ᱥᱟᱦᱩ ᱥᱚᱢᱤᱨᱟᱜ ᱥᱟᱶᱦᱮᱫ ᱡᱤᱭᱚᱱ ᱛᱚᱡᱽᱵᱤᱡᱽ ᱠᱟᱛᱮ ᱧᱮᱞ ᱞᱮᱠᱷᱟᱱ ᱧᱟᱢᱚᱜᱼᱟ ᱡᱮ ᱥᱟᱱᱛᱟᱲᱤ ᱥᱩᱢᱩᱝ ᱫᱚ ᱵᱟᱝ, ᱦᱤᱱᱫᱤ, ᱚᱝᱜᱤᱠᱟ, ᱵᱷᱳᱡᱽᱯᱩᱨᱤ, ᱢᱳᱭᱛᱷᱤᱞᱤ, ᱠᱷᱳᱨᱴᱟ ᱮᱢᱟᱱ ᱯᱟᱹᱨᱥᱤ ᱛᱮᱦᱚᱸ ᱟᱹᱛᱷᱟᱹᱢ ᱚᱱᱚᱬᱦᱮ, ᱚᱱᱚᱞ, ᱠᱟᱹᱦᱱᱤ ᱠᱚᱭ ᱚᱞ ᱟᱠᱟᱫᱟ᱾ ᱥᱟᱱᱛᱟᱲᱤ ᱫᱚ ᱟᱡᱟᱜ ᱜᱚ ᱯᱟᱹᱨᱥᱤ ᱵᱟᱝ ᱠᱟᱱ ᱨᱮᱦᱚᱸ, ᱥᱟᱱᱛᱟᱲᱤ ᱛᱮ ᱡᱟᱦᱟᱸ ᱯᱚᱛᱚᱵ ᱠᱚᱭ ᱚᱞ ᱟᱠᱟᱫᱟ, ᱚᱱᱟ ᱠᱚ ᱢᱩᱫᱽᱨᱮ ᱟᱫᱚᱢᱟᱜ ᱫᱚ ᱱᱚᱝᱠᱟ: ᱜᱤᱫᱽᱨᱟᱹ ᱠᱚᱣᱟᱜ ᱨᱟᱹᱥᱠᱟᱹ ᱯᱩᱛᱷᱤ ᱯᱳᱭᱞᱳ ᱦᱟᱹᱴᱤᱧ, ᱫᱚᱥᱟᱨ ᱦᱟᱹᱴᱤᱧ, ᱛᱮᱥᱟᱨ ᱦᱟᱹᱴᱤᱧ ᱫᱚ 1941 ᱥᱟᱞ ᱨᱮ ᱪᱷᱟᱯᱟ ᱟᱠᱟᱱᱟ᱾ ᱥᱮᱫᱟᱭ ᱜᱟᱛᱮ 1948 ᱥᱟᱞ ᱨᱮ ᱪᱷᱟᱯᱟ ᱟᱠᱟᱱᱟ᱾ ᱟᱹᱠᱤᱞ ᱢᱟᱨᱥᱟᱞ ᱯᱮ ᱦᱟᱹᱴᱤᱧ ᱛᱮ 1955 ᱥᱟᱞ ᱨᱮ ᱪᱷᱟᱯᱟ ᱥᱚᱫᱚᱨ ᱟᱠᱟᱱᱟ᱾ ᱵᱩᱞ ᱢᱩᱱᱰᱟᱹ 1959 ᱥᱟᱞ ᱨᱮ ᱪᱷᱟᱯᱟ ᱟᱠᱟᱱᱟ᱾ ᱥᱮᱛᱟᱜ ᱚᱱᱚᱬᱦᱮ ᱯᱩᱛᱷᱤ ᱫᱚ 1988 ᱥᱟᱞ ᱨᱮ ᱪᱷᱟᱯᱟ ᱟᱠᱟᱱᱟ᱾ ᱢᱟᱭᱟᱡᱟᱞ ᱠᱟᱹᱦᱱᱤ ᱛᱩᱢᱟᱹᱞ 1977 ᱥᱟᱞ ᱨᱮ ᱪᱷᱟᱯᱟ ᱟᱠᱟᱱᱟ᱾ ᱥᱟᱱᱛᱟᱲᱤ ᱠᱟᱛᱷᱱᱤ ᱟᱨ ᱜᱟᱛᱷᱱᱤ 1977 ᱥᱟᱞ ᱨᱮ ᱪᱷᱟᱯᱟ ᱟᱠᱟᱱᱟ᱾ ᱛᱩᱱᱠᱷᱤ ᱞᱮᱠᱷᱟᱱ ᱧᱟᱢᱚᱜᱼᱟ, ᱥᱟᱱᱛᱟᱲᱤ ᱛᱮ 19 ᱜᱚᱴᱟᱝ ᱯᱚᱛᱚᱵ ᱮ ᱚᱞ ᱟᱠᱟᱫᱟ᱾ ᱥᱟᱱᱛᱟᱲᱤ ᱛᱮ ᱛᱚᱨᱡᱚᱢᱟ ᱟᱠᱟᱫᱟᱭ 10 ᱜᱚᱴᱟᱝ ᱯᱚᱛᱚᱵ, ᱥᱟᱯᱲᱟᱣ ᱟᱠᱟᱫᱟᱭ ᱛᱩᱨᱩᱭ ᱜᱚᱴᱟᱝ ᱯᱚᱛᱚᱵ, ᱥᱟᱱᱛᱟᱲᱤ ᱥᱟᱛᱟᱢ ᱟᱛᱮ ᱦᱤᱱᱫᱤ ᱛᱮ ᱚᱞ ᱟᱠᱟᱫᱟᱭ ᱮᱭᱟᱭ ᱜᱚᱴᱟᱝ ᱯᱚᱛᱚᱵ᱾ 12 ᱜᱚᱴᱟᱝ ᱥᱤᱨᱯᱟᱹ ᱦᱟᱢᱮᱴᱤᱡ ᱰᱚᱢᱚᱱ ᱥᱟᱦᱩ ᱥᱚᱢᱤᱨ ᱫᱚ 1998 ᱥᱟᱞ ᱨᱮ ᱠᱮᱱᱫᱨᱤᱭᱚ ᱥᱟᱦᱤᱛᱭᱚ ᱮᱠᱟᱰᱮᱢᱤ ᱯᱟᱦᱴᱟ ᱠᱷᱚᱱ ᱵᱷᱟᱥᱟ ᱥᱚᱢᱢᱟᱱ ᱥᱤᱨᱯᱟᱹ ᱠᱚ ᱪᱟᱞ ᱟᱠᱟᱣᱫᱮᱭᱟ᱾ ᱥᱚᱢᱤᱨᱡᱤ ᱟᱵᱚ ᱛᱟᱞᱟᱨᱮ ᱵᱟᱹᱱᱩᱜᱮ ᱨᱮᱦᱚᱸ, ᱥᱟᱱᱛᱟᱲᱤ ᱥᱟᱶᱦᱮᱫ ᱨᱮ ᱟᱡᱟᱜ ᱟᱹᱛᱷᱟᱹᱢ ᱮᱱᱮᱢ ᱠᱷᱟᱹᱛᱤᱨ 50 ᱫᱚᱥᱚᱠ ᱨᱤᱱᱤᱡ ᱚᱱᱚᱞᱤᱭᱟᱹ ᱚᱱᱚᱬᱦᱤᱭᱟᱹ ᱞᱮᱠᱟᱛᱮ ᱥᱟᱱᱛᱟᱲᱤ ᱥᱟᱶᱦᱮᱫ ᱨᱮ ᱡᱟᱭᱡᱩᱜᱽ ᱡᱤᱭᱟᱹᱲᱮ ᱛᱟᱦᱮᱱᱟ᱾ ᱛᱮᱦᱮᱧᱟᱜ ᱠᱟᱛᱷᱟ ᱟᱸᱡᱚᱢ ᱠᱮᱫ ᱛᱟᱵᱚᱱᱟᱯᱮ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ᱾ ᱥᱟᱱᱟᱢ ᱠᱚᱜᱮ ᱦᱩᱞ ᱡᱚᱦᱟᱨ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱮᱦᱮᱧ ᱫᱚ ᱦᱩᱞ ᱢᱟᱦᱟ᱾ 1855 ᱥᱟᱞᱮ ᱨᱮᱱᱟᱜ ᱛᱮᱦᱮᱧᱟᱜ ᱢᱟᱦᱟ ᱢᱟᱹᱦᱤᱛ ᱨᱮᱜᱮ ᱥᱟᱨᱡᱚᱢ ᱜᱤᱨᱟᱹ ᱯᱟᱥᱱᱟᱣ ᱠᱟᱛᱮ ᱥᱟᱦᱮᱵᱽᱜᱚᱸᱡᱽ ᱨᱮᱱᱟᱜ ᱵᱷᱚᱜᱽᱱᱟᱰᱤ ᱟᱹᱛᱩ ᱨᱮ ᱯᱩᱸᱰ ᱦᱟᱨᱛᱟ ᱤᱝᱨᱮᱡᱽ ᱠᱚᱣᱟᱜ ᱨᱚᱰᱚᱡ ᱠᱚᱪᱚᱞᱚᱱ ᱵᱤᱨᱩᱫᱽ ᱨᱮ ᱵᱤᱨ ᱵᱟᱱᱴᱟ ᱥᱤᱫᱚ ᱟᱨ ᱠᱟᱹᱱᱦᱩ ᱢᱩᱨᱢᱩ ᱛᱤᱠᱤᱱ ᱢᱤᱫ ᱢᱟᱨᱟᱝ ᱡᱚᱢᱮᱞᱟᱭ ᱠᱤᱱ ᱥᱟᱯᱲᱟᱣ ᱞᱮᱫ ᱠᱟᱱᱟ᱾ ᱵᱟᱲᱟᱭ ᱧᱟᱢ ᱟᱠᱟᱱᱟ, ᱚᱱᱟ ᱡᱚᱢᱮᱞᱟᱭ ᱨᱮ ᱥᱚᱨᱠᱟᱨᱤ ᱞᱮᱠᱷᱟ ᱞᱮᱠᱟᱛᱮ 10,000 ᱟᱨ ᱵᱮᱥᱚᱨᱠᱟᱨᱤ ᱞᱮᱠᱷᱟ ᱞᱮᱠᱟᱛᱮ 30,000 ᱫᱤᱥᱩᱣᱟᱹ ᱠᱚ ᱡᱟᱨᱣᱟ ᱞᱮᱱᱟ᱾ ᱞᱟᱹᱭ ᱜᱟᱱᱚᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱫᱤᱭᱟᱹᱛᱮ ᱱᱚᱣᱟ ᱫᱚ ᱥᱚᱢᱵᱷᱚᱵ ᱦᱩᱭ ᱞᱮᱱᱟ᱾ ᱤᱱᱟᱹ ᱦᱤᱞᱳᱜ ᱜᱮ ᱫᱤᱥᱩᱣᱟᱹ ᱠᱚ ᱛᱟᱞᱟᱨᱮ ᱦᱩᱞ ᱨᱮᱱᱟᱜ ᱥᱮᱸᱜᱮᱞ ᱫᱚᱠᱤᱱ ᱥᱟᱞᱜᱟᱣ ᱦᱚᱴᱚ ᱞᱮᱫᱟ᱾ ᱚᱱᱟ ᱨᱮᱱᱟᱜ ᱚᱨᱡᱚ ᱜᱮ ᱛᱮᱦᱮᱧ ᱟᱵᱚ ᱵᱚᱱ ᱧᱮᱞ ᱧᱟᱢᱮᱫ ᱠᱟᱱᱟ ᱡᱷᱟᱠ ᱡᱷᱟᱠ᱾ ᱛᱮᱦᱮᱧ ᱱᱚᱣᱟ ᱦᱩᱞ ᱢᱟᱦᱟ ᱫᱚ ᱫᱤᱥᱚᱢ ᱨᱮᱱᱟᱜ ᱟᱭᱢᱟ ᱴᱚᱴᱷᱟ ᱨᱮᱜᱮ ᱥᱟᱶᱛᱟᱠᱤᱭᱟᱹ ᱯᱷᱟᱨᱟᱠ ᱵᱟᱹᱡᱟᱹᱭ ᱫᱚᱦᱚ ᱠᱟᱛᱮ ᱠᱚ ᱯᱟᱞᱟᱣᱮᱫ ᱠᱟᱱᱟ᱾ ᱯᱚᱪᱷᱤᱢ ᱵᱟᱝᱞᱟ ᱨᱮᱱᱟᱜ ᱯᱚᱪᱷᱤᱢ ᱢᱮᱫᱽᱱᱤᱯᱩᱨ ᱨᱮ ᱢᱮᱱᱟᱜ ᱠᱷᱚᱲᱚᱜᱽᱯᱩᱨ ᱪᱟᱸᱜᱟ ᱮᱥᱮᱠᱟ ᱯᱟᱦᱴᱟ ᱠᱷᱚᱱ ᱦᱩᱞ ᱢᱟᱦᱟ ᱠᱚ ᱯᱟᱞᱟᱣ ᱠᱮᱫᱟ᱾ ᱚᱱᱟᱨᱮ ᱯᱟᱨᱥᱮᱛ ᱢᱟᱱᱚᱛᱟᱱ ᱢᱚᱱᱥᱟᱨᱟᱢ ᱦᱟᱸᱥᱫᱟ, ᱡᱚᱜᱚ ᱯᱟᱨᱥᱮᱛ ᱢᱟᱱᱚᱛᱟᱱ ᱵᱟᱥᱩᱫᱮᱵ ᱥᱚᱨᱮᱱ, ᱥᱩᱛᱨᱮᱛ ᱢᱟᱱᱚᱛᱟᱱ ᱠᱷᱮᱞᱟᱨᱟᱢ ᱦᱟᱸᱥᱫᱟ, ᱚᱞᱪᱤᱠᱤ ᱢᱟᱪᱮᱛ ᱢᱟᱱᱚᱛᱟᱱ ᱱᱩᱱᱟᱹᱨᱟᱢ ᱢᱩᱨᱢᱩ, ᱢᱟᱪᱮᱛ ᱢᱟᱱᱚᱛᱟᱱ ᱠᱟᱹᱱᱦᱩ ᱢᱩᱨᱢᱩ, ᱢᱟᱹᱡᱷᱤ ᱵᱟᱵᱟ ᱢᱟᱱᱚᱛᱟᱱ ᱠᱷᱩᱫᱤᱨᱟᱢ ᱦᱟᱸᱥᱫᱟ, ᱯᱟᱨᱟᱱᱤᱠ ᱵᱟᱵᱟ ᱢᱟᱱᱚᱛᱟᱱ ᱨᱚᱵᱤᱱ ᱴᱩᱰᱩ, ᱱᱟᱭᱠᱮ ᱵᱟᱵᱟ ᱢᱟᱱᱚᱛᱟᱱ ᱠᱟᱹᱞᱤᱨᱟᱢ ᱦᱮᱢᱵᱨᱚᱢ ᱥᱟᱶᱛᱮ ᱟᱭᱢᱟ ᱥᱚᱦᱮᱫ ᱠᱚᱠᱚ ᱥᱮᱴᱮᱨ ᱞᱮᱱᱟ᱾ ᱡᱷᱟᱲᱜᱨᱟᱢ ᱨᱮᱱᱟᱜ ᱵᱮᱞᱯᱟᱦᱟᱲᱤ ᱛᱷᱟᱱᱟ ᱨᱮ ᱢᱮᱱᱟᱜ ᱠᱩᱞᱜᱤᱨᱤ ᱫᱚᱵᱟᱹᱴᱤ ᱨᱮ ᱢᱩᱨᱟᱹᱨᱤ ᱪᱟᱸᱜᱟ ᱥᱮᱢᱞᱮᱫᱟᱜ ᱠᱩᱨᱩᱢᱩᱴᱩ ᱛᱮ ᱦᱩᱞ ᱢᱟᱦᱟ ᱯᱟᱞᱟᱣ ᱮᱱᱟ ᱟᱨ ᱥᱤᱫᱩ ᱠᱟᱹᱱᱦᱩ ᱛᱤᱠᱤᱱᱟᱜ ᱢᱩᱴᱷᱟᱹᱱ ᱩᱰᱷᱟᱹᱣ ᱥᱟᱹᱜᱩᱱ ᱮᱱᱟ᱾ ᱱᱚᱣᱟ ᱨᱮ ᱢᱟᱨᱟᱝ ᱯᱮᱲᱟ ᱞᱮᱠᱟᱛᱮ ᱯᱚᱪᱷᱤᱢ ᱵᱟᱝᱞᱟ ᱢᱩᱬᱩᱫ ᱥᱮᱢᱞᱮᱫ ᱨᱮᱱ ᱢᱟᱬᱛᱮ ᱥᱩᱛᱨᱮᱛ ᱰᱟᱠᱛᱟᱨ ᱥᱩᱵᱳᱫᱷ ᱦᱟᱸᱥᱫᱟ, ᱯᱟᱨᱥᱮᱛ ᱢᱟᱱᱚᱛᱟᱱ ᱢᱚᱫᱚᱱ ᱢᱳᱦᱚᱱ ᱵᱟᱥᱠᱮ, ᱱᱮᱣᱛᱟ ᱯᱮᱲᱟ ᱡᱚᱜᱚ ᱪᱟᱭᱨᱮᱛ ᱥᱮᱪᱮᱫ ᱯᱟᱦᱴᱟ ᱨᱮᱱ ᱢᱟᱱᱚᱛᱟᱱ ᱵᱟᱹᱵᱩᱞᱟᱞ ᱦᱟᱸᱥᱫᱟ ᱜᱚᱢᱠᱮ ᱥᱟᱶᱛᱮ ᱡᱷᱟᱲᱜᱨᱟᱢ ᱡᱮᱞᱟ ᱯᱟᱨᱥᱮᱛ ᱢᱟᱱᱚᱛᱟᱱ ᱥᱨᱤᱱᱟᱛᱷ ᱴᱩᱰᱩ, ᱥᱩᱛᱨᱮᱛ ᱢᱟᱱᱚᱛᱟᱱ ᱥᱟᱢᱚᱱᱛᱚ ᱢᱩᱨᱢᱩ, ᱢᱟᱨᱮᱱ ᱯᱟᱞᱴᱚᱱ ᱢᱟᱱᱚᱛᱟᱱ ᱜᱩᱨᱟᱹᱭ ᱦᱟᱸᱥᱫᱟ ᱟᱨ ᱯᱚᱪᱷᱤᱢ ᱢᱮᱫᱽᱱᱤᱯᱩᱨ ᱡᱮᱞᱟ ᱥᱩᱛᱨᱮᱛ ᱢᱟᱱᱚᱛᱟᱱ ᱱᱚᱜᱮᱱᱫᱨᱚᱱᱟᱛᱷ ᱦᱮᱢᱵᱨᱚᱢ, ᱥᱩᱛᱨᱮᱛ ᱢᱟᱱᱚᱛᱟᱱ ᱥᱤᱝᱨᱟᱹᱭ ᱢᱩᱨᱢᱩ, ᱡᱚᱜᱚ ᱥᱩᱛᱨᱮᱛ ᱢᱟᱱᱚᱛᱟᱱ ᱫᱩᱨᱜᱟᱹᱪᱚᱨᱚᱱ ᱢᱩᱨᱢᱩ ᱥᱟᱶᱛᱮ ᱟᱭᱢᱟ ᱱᱮᱣᱛᱟ ᱯᱮᱲᱟ ᱥᱮᱞᱮᱫ ᱨᱮ ᱛᱟᱦᱮᱸ ᱠᱟᱛᱮ ᱥᱤᱫᱩ ᱠᱟᱹᱱᱦᱩ ᱛᱤᱠᱤᱱᱟᱜ ᱦᱟᱯᱲᱟᱜ ᱢᱩᱴᱷᱟᱹᱱ ᱨᱮ ᱵᱟᱦᱟ ᱢᱟᱞᱟ ᱠᱚ ᱟᱨᱟᱣ ᱦᱤᱥᱤᱨ ᱠᱮᱫᱼᱟ᱾ ᱢᱮᱱ ᱛᱚᱨᱟ ᱞᱮᱠ ᱠᱟᱱᱟ, ᱢᱟᱨᱮᱱ ᱯᱟᱞᱴᱚᱱ ᱢᱟᱱᱚᱛᱟᱱ ᱜᱩᱨᱟᱹᱭ ᱦᱟᱸᱥᱫᱟ ᱜᱚᱢᱠᱮᱭᱟᱜ ᱠᱟᱹᱣᱰᱤ ᱥᱚᱦᱚᱫ ᱛᱟᱞᱟᱛᱮ ᱢᱩᱴᱷᱟᱹᱱ ᱫᱚ ᱛᱷᱟᱯᱚᱱ ᱥᱟᱹᱨᱤᱭᱮᱱᱟ᱾ 1983 ᱥᱟᱞᱮ ᱠᱷᱚᱱᱟᱜ ᱠᱳᱞᱠᱟᱛᱟ ᱨᱮᱱᱟᱜ ᱥᱤᱫᱩ ᱠᱟᱹᱱᱦᱩ ᱰᱟᱦᱟᱨ ᱨᱮ ᱥᱤᱫᱩ ᱠᱟᱹᱱᱦᱩ ᱢᱮᱢᱳᱨᱤᱭᱟᱞ ᱮᱥᱳᱥᱤᱭᱮᱥᱚᱱᱟᱜ ᱠᱩᱨᱩᱢᱩᱴᱩ ᱛᱮ 3 ᱡᱩᱱ ᱦᱤᱞᱳᱜ ᱦᱩᱞ ᱢᱟᱦᱟ ᱫᱚ ᱞᱮᱛᱟᱲ ᱜᱮ ᱯᱟᱞᱟᱣ ᱤᱫᱤᱜ ᱠᱟᱱᱟ᱾ ᱛᱮᱦᱮᱧ ᱦᱚᱸ ᱠᱳᱵᱷᱤᱰ ᱟᱹᱨᱤ ᱢᱟᱱᱟᱣ ᱵᱟᱛᱟᱣ ᱠᱟᱛᱮ ᱦᱩᱞ ᱢᱟᱦᱟ ᱫᱚ ᱯᱟᱞᱟᱣ ᱮᱱᱟ᱾ ᱥᱤᱫᱩ ᱠᱟᱹᱱᱦᱩ ᱢᱮᱢᱳᱨᱤᱭᱟᱞ ᱮᱥᱳᱥᱤᱭᱮᱥᱚᱱ ᱵᱮᱜᱚᱨ ᱯᱷᱮᱰᱟᱨᱮᱥᱚᱱ ᱚᱯᱷ ᱟᱹᱫᱤᱵᱟᱹᱥᱤ ᱚᱨᱜᱟᱱᱟᱭᱡᱮᱥᱚᱱᱥ ᱯᱷᱟᱣ ᱥᱟᱶᱛᱮ ᱟᱨᱦᱚᱸ ᱟᱭᱢᱟ ᱜᱟᱶᱛᱟ ᱨᱮᱱ ᱢᱟᱬᱛᱮ ᱠᱚᱦᱚᱸ ᱥᱮᱞᱮᱫ ᱨᱮᱠᱚ ᱛᱟᱦᱮᱸ ᱠᱟᱱᱟ᱾ ᱚᱱᱟ ᱠᱚ ᱢᱩᱫᱽᱨᱮ ᱢᱟᱱᱚᱛᱟᱱ ᱵᱤᱥᱥᱚᱢᱵᱚᱨ ᱢᱩᱰᱟᱹ, ᱢᱟᱱᱚᱛᱟᱱ ᱵᱳᱭᱫᱚᱱᱟᱛᱷ ᱦᱮᱢᱵᱨᱚᱢ, ᱵᱤᱵᱷᱤᱥᱚᱱ ᱥᱚᱨᱮᱱ, ᱢᱟᱱᱚᱛᱟᱱ ᱵᱤᱢᱚᱞ ᱢᱟᱱᱰᱤ ᱥᱟᱶᱛᱮ ᱟᱭᱢᱟ ᱥᱚᱦᱮᱫ ᱠᱚ ᱥᱮᱴᱮᱨ ᱨᱮ ᱛᱟᱦᱮᱸ ᱠᱟᱛᱮ ᱱᱚᱣᱟ ᱠᱚ ᱥᱟᱹᱠᱷᱤ ᱥᱚᱵᱷᱟ ᱠᱮᱫᱼᱟ᱾ ᱦᱟᱣᱲᱟ ᱨᱮᱱᱟᱜ ᱟᱹᱫᱤᱵᱟᱹᱥᱤ ᱨᱮᱞᱣᱮ ᱮᱢᱯᱞᱚᱭᱤᱡ ᱨᱤᱠᱨᱤᱭᱮᱥᱚᱱ ᱠᱞᱟᱵᱽ ᱵᱟᱜᱽᱥᱟᱲᱟ ᱨᱮᱦᱚᱸ ᱦᱩᱞ ᱢᱟᱦᱟ ᱯᱟᱞᱟᱣ ᱠᱟᱱᱟ ᱢᱮᱱᱛᱮ ᱠᱞᱟᱵᱽ ᱨᱤᱱᱤᱡ ᱢᱟᱬᱛᱮ ᱥᱩᱛᱨᱮᱛ ᱢᱟᱱᱚᱛᱟᱱ ᱰᱤᱰᱤ ᱢᱩᱨᱢᱩ ᱜᱚᱢᱠᱮ ᱵᱟᱲᱟᱭ ᱦᱚᱪᱚ ᱟᱠᱟᱫ ᱞᱮᱭᱟ᱾ ᱡᱟᱣ ᱥᱮᱨᱢᱟ ᱞᱮᱠᱟᱜᱮ ᱱᱮᱥᱚᱜ ᱦᱚᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱳᱠᱟᱨᱳ ᱦᱚᱛᱮᱡ ᱛᱮ ᱦᱩᱞ ᱢᱟᱦᱟ ᱥᱟᱯᱲᱟᱣ ᱮᱱᱟ᱾ ᱱᱚᱣᱟ ᱨᱮ ᱢᱟᱱᱚᱛᱟᱱ ᱯᱮᱲᱟ ᱠᱚ ᱢᱩᱫᱽᱨᱮ ᱢᱟᱱᱚᱛᱟᱱ ᱫᱮᱵᱤᱨᱟᱢ ᱦᱮᱢᱵᱨᱚᱢ, ᱵᱤᱱᱳᱫ ᱢᱩᱨᱢᱩ, ᱚᱥᱳᱠ ᱦᱟᱸᱥᱫᱟ, ᱚᱡᱤᱛ ᱠᱤᱥᱠᱩ ᱥᱟᱶᱛᱮ ᱟᱭᱢᱟ ᱜᱟᱹᱠᱷᱩᱲ ᱥᱮᱴᱮᱨ ᱨᱮᱠᱚ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮᱱᱟᱜ ᱜᱷᱟᱴᱥᱤᱞᱟᱹ ᱛᱷᱟᱱᱟ ᱨᱮ ᱢᱮᱱᱟᱜ ᱯᱟᱣᱲᱟ ᱟᱹᱛᱩ ᱨᱮ ᱦᱩᱞ ᱢᱟᱦᱟ ᱯᱟᱞᱟᱣ ᱮᱱ ᱨᱮᱱᱟᱜ ᱠᱷᱚᱵᱚᱨ ᱧᱟᱢ ᱟᱠᱟᱱᱟ᱾ ᱟᱠᱷᱲᱟ ᱨᱮ ᱫᱷᱟᱲ ᱫᱤᱥᱚᱢ ᱯᱟᱨᱜᱟᱱᱟ ᱢᱟᱱᱚᱛᱟᱱ ᱵᱟᱹᱭᱡᱩ ᱢᱩᱨᱢᱩ, ᱟᱹᱫᱤᱵᱟᱹᱥᱤ ᱡᱚᱱᱚ ᱯᱚᱨᱤᱥᱚᱫ ᱡᱷᱟᱲᱠᱷᱚᱸᱰ ᱨᱤᱱᱤᱡ ᱜᱟᱞᱚᱪᱮᱛ ᱢᱟᱱᱚᱛᱟᱱ ᱥᱩᱱᱤᱞ ᱢᱩᱨᱢᱩ, ᱢᱟᱹᱡᱷᱤ ᱵᱟᱵᱟ ᱢᱟᱱᱚᱛᱟᱱ ᱨᱟᱢᱪᱚᱸᱫᱽᱨᱚ ᱦᱮᱢᱵᱨᱚᱢ, ᱢᱟᱱᱚᱛᱟᱱ ᱥᱟᱹᱫᱷᱩᱨᱟᱢ ᱦᱟᱸᱥᱫᱟᱜ ᱥᱟᱶᱛᱮ ᱟᱭᱢᱟ ᱟᱹᱛᱩ ᱦᱚᱲ ᱥᱮᱞᱮᱫ ᱨᱮᱠᱚ ᱛᱟᱦᱮᱸ ᱠᱟᱱᱟ᱾ ᱱᱚᱣᱟ ᱡᱮᱞᱟ ᱨᱮᱱᱟᱜ ᱜᱮ ᱢᱚᱥᱟᱵᱚᱱᱤ ᱨᱮᱦᱚᱸ ᱥᱤᱫᱩ ᱠᱟᱹᱱᱦᱩ ᱪᱚᱠ ᱨᱮ ᱦᱩᱞ ᱢᱟᱦᱟ ᱢᱟᱱᱟᱣ ᱮᱱᱟ᱾ ᱱᱟᱭᱠᱮ ᱵᱟᱵᱟ ᱢᱟᱱᱚᱛᱟᱱ ᱠᱚ ᱥᱟᱹᱫᱷᱩᱨᱟᱢ ᱢᱩᱨᱢᱩ, ᱥᱚᱧᱡᱚᱭ ᱢᱩᱨᱢᱩ, ᱯᱨᱚᱫᱷᱟᱱ ᱥᱚᱨᱮᱱ, ᱥᱚᱢᱟᱭ ᱥᱚᱨᱮᱱ, ᱥᱩᱠᱫᱟᱹ ᱦᱟᱸᱥᱫᱟ, ᱵᱷᱤᱢᱥᱮᱱ ᱥᱚᱨᱮᱱ ᱥᱟᱶᱛᱮ ᱟᱭᱢᱟ ᱥᱚᱦᱮᱫ ᱠᱚ ᱥᱮᱴᱮᱨ ᱨᱮᱠᱚ ᱛᱟᱦᱮᱸ ᱠᱟᱱᱟ᱾ ᱯᱟᱹᱴᱷᱩᱣᱟᱹ ᱠᱚ ᱪᱮᱛᱟᱱ ᱫᱷᱟᱯ ᱥᱮᱪᱮᱫᱚᱜ ᱫᱤᱥᱟᱹ ᱯᱚᱱᱚᱛ ᱥᱚᱨᱠᱟᱨ ᱫᱚ ᱛᱮᱦᱮᱧ ᱠᱷᱚᱱᱟᱜ ᱥᱴᱩᱰᱮᱱᱴ ᱠᱨᱮᱰᱤᱴ ᱠᱟᱨᱰ ᱮ ᱪᱟᱹᱞᱩ ᱠᱮᱫᱼᱟ᱾ ᱱᱚᱵᱟᱱᱱᱚ ᱨᱮ ᱛᱮᱦᱮᱧ ᱠᱷᱚᱵᱚᱨᱤᱭᱟᱹ ᱠᱚᱣᱟᱜ ᱢᱤᱫ ᱫᱩᱯᱲᱩᱵ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱱᱚᱣᱟ ᱯᱟᱱᱛᱷᱟᱭ ᱡᱷᱤᱡ ᱥᱟᱹᱜᱩᱱ ᱠᱮᱫᱼᱟ᱾ 40 ᱵᱚᱪᱷᱚᱨ ᱦᱟᱹᱵᱤᱡ ᱩᱢᱮᱨᱟᱱ ᱠᱚ ᱱᱚᱣᱟ ᱨᱮᱱᱟᱜ ᱥᱩᱵᱤᱫᱷᱟ ᱫᱚᱠᱚ ᱧᱟᱢᱟ᱾ 10 ᱪᱟᱱᱟᱪ ᱵᱤᱰᱟᱹᱣ ᱨᱮ ᱯᱟᱥ ᱛᱟᱭᱚᱢ ᱮᱱᱟᱝ ᱱᱚᱣᱟ ᱨᱮᱱᱟᱜ ᱟᱹᱨᱡᱤ ᱥᱟᱠᱟᱢ ᱮᱢ ᱜᱟᱱᱚᱜᱚᱜᱼᱟ᱾ ᱤᱝᱞᱮᱱᱰ ᱟᱨ ᱭᱩᱠᱨᱮᱱ ᱫᱚ ᱭᱩᱨᱳ ᱠᱟᱯ ᱯᱷᱩᱴᱵᱚᱞ ᱨᱮᱱᱟᱜ ᱠᱳᱣᱟᱴᱟᱨ ᱯᱷᱟᱭᱱᱟᱞ ᱨᱮᱠᱤᱱ ᱨᱟᱠᱟᱵ ᱟᱠᱟᱱᱟ᱾ ᱦᱚᱞᱟ ᱧᱤᱫᱟᱹ ᱨᱟᱣᱩᱱᱰ 16 ᱨᱮᱭᱟᱜ ᱢᱮᱪ ᱨᱮ ᱤᱝᱞᱮᱱᱰ ᱫᱚ 2-0 ᱜᱳᱞ ᱛᱮ ᱡᱟᱨᱢᱟᱱᱤᱭ ᱯᱟᱹᱦᱩᱲ ᱠᱮᱫᱮᱭᱟ᱾ ᱜᱞᱟᱥᱜᱳ ᱨᱮᱱᱟᱜ ᱟᱨ ᱢᱤᱫ ᱢᱮᱪ ᱨᱮ ᱭᱩᱠᱨᱮᱱ ᱫᱚ 2-1 ᱜᱳᱞ ᱛᱮ ᱥᱩᱭᱰᱮᱱ ᱮ ᱯᱟᱹᱦᱩᱲ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱨᱩᱯᱟᱹᱞᱤ ᱦᱩᱞ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱢᱤᱫ ᱯᱟᱹᱭ, 10 ᱯᱟᱹᱭ, 30 ᱯᱟᱹᱭ, ᱢᱚᱬᱮ ᱯᱟᱹᱭ᱾ ᱮᱭ ᱢᱚᱫᱷᱩ, ᱴᱷᱤᱠ ᱥᱟᱺᱦᱤᱡ ᱥᱚᱝ ᱢᱮᱥᱮ᱾ 60 ᱯᱟᱹᱭ, ᱟᱨᱮ ᱯᱟᱹᱭ᱾ ᱢᱚᱦᱟᱡᱚᱱ ᱜᱚᱢᱠᱮ, ᱢᱚᱦᱟᱡᱚᱱ ᱜᱚᱢᱠᱮ, ᱩᱱᱟᱹᱜ ᱦᱳᱲᱳᱧ ᱟᱹᱜᱩ ᱠᱮᱫ ᱨᱮᱦᱚᱸ 100 ᱯᱟᱹᱭ ᱵᱟᱝ ᱦᱩᱭ ᱞᱮᱱ ᱛᱤᱧᱟ ᱢᱚᱦᱟᱡᱚᱱ ᱜᱚᱢᱠᱮ᱾ ᱦᱳᱲᱳ ᱢᱟ ᱪᱟᱵᱟᱭᱮᱱ ᱛᱤᱧ ᱫᱚ᱾ ᱢᱚᱦᱟᱡᱚᱱ ᱜᱚᱢᱠᱮ, ᱢᱤᱫ ᱫᱷᱟᱣ 100 ᱯᱟᱹᱭ ᱞᱟᱹᱭ ᱢᱮ ᱢᱚᱦᱟᱡᱚᱱ ᱜᱚᱢᱠᱮ᱾ ᱟᱢᱟᱜ ᱡᱟᱸᱜᱟ ᱨᱤᱧ ᱚᱵᱟᱜᱚᱜ ᱠᱟᱱᱟ ᱢᱚᱦᱟᱡᱚᱱ ᱜᱚᱢᱠᱮ, ᱫᱟᱭᱟ ᱠᱟᱛᱮ ᱢᱤᱫ ᱫᱷᱟᱣ 100 ᱯᱟᱹᱭ ᱞᱟᱹᱭ ᱢᱮ ᱢᱚᱦᱟᱡᱚᱱ ᱜᱚᱢᱠᱮ, 100 ᱯᱟᱹᱭ ᱞᱟᱹᱭ ᱢᱮ᱾ ᱱᱚᱜᱼᱚᱭ ᱱᱚᱝᱠᱟ ᱩᱞᱴᱟᱹ ᱯᱟᱞᱴᱟ ᱦᱤᱥᱟᱹᱵ ᱠᱷᱟᱹᱛᱤᱨ ᱡᱟᱦᱟᱸ ᱛᱤᱱᱟᱹᱜ ᱦᱳᱲᱳ ᱮᱢ ᱞᱮᱠᱷᱟᱱ ᱨᱮᱦᱚᱸ ᱨᱤᱱ ᱫᱚ ᱵᱟᱝ ᱯᱩᱨᱟᱹᱜ ᱛᱟᱦᱮᱸᱫ᱾ ᱟᱨ ᱚᱲᱟᱜ ᱨᱮᱱ ᱜᱟᱹᱭ, ᱰᱟᱝᱨᱟ, ᱢᱤᱦᱩ, ᱢᱮᱨᱚᱢ, ᱥᱤᱢ, ᱥᱩᱠᱨᱤ ᱡᱳᱨ ᱛᱮᱠᱚ ᱥᱟᱵ ᱤᱫᱤ ᱠᱚ ᱛᱟᱦᱮᱸᱫ᱾ ᱚᱲᱟᱜ ᱨᱮᱱ ᱠᱩᱲᱤ ᱦᱚᱯᱚᱱ ᱠᱚ, ᱜᱤᱫᱽᱨᱟᱹ ᱯᱤᱫᱽᱨᱟᱹ ᱠᱚ ᱡᱳᱨ ᱛᱮ ᱤᱫᱤ ᱠᱟᱛᱮ ᱜᱩᱛᱤ ᱠᱟᱹᱲᱢᱤ ᱞᱮᱠᱟ ᱠᱚ ᱠᱷᱟᱴᱟᱣ ᱠᱚ ᱛᱟᱦᱮᱸᱫ᱾ ᱚᱱᱟ ᱛᱮᱦᱚᱸ ᱵᱟᱝ ᱠᱚ ᱠᱩᱥᱤ ᱞᱮᱱᱠᱷᱟᱱ ᱦᱟᱥᱟ ᱡᱟᱭᱜᱟ ᱠᱚ ᱠᱚᱲᱯᱟᱭ ᱛᱟᱦᱮᱸᱫ᱾ ᱱᱚᱝᱠᱟ ᱠᱟᱛᱮᱫ ᱜᱮ ᱫᱟᱢᱤᱱᱤ ᱠᱚᱨᱮᱱ ᱦᱚᱲ ᱦᱚᱯᱚᱱᱟᱜ ᱥᱩᱞᱩᱠ ᱡᱤᱭᱚᱱ ᱨᱮ ᱮᱦᱚᱵ ᱮᱱᱟ ᱱᱟᱦᱟᱪᱟᱨ, ᱠᱚᱪᱞᱚᱱ, ᱦᱟᱨᱠᱮᱛ᱾ ᱥᱤᱫᱩ ᱠᱟᱹᱱᱦᱩ ᱠᱤᱱ ᱵᱩᱡᱽ ᱛᱤᱭᱳᱜ ᱞᱮᱫᱟ, ᱞᱟᱹᱲᱦᱟᱹᱭ ᱵᱮᱜᱚᱨ ᱰᱟᱦᱟᱨ ᱵᱟᱹᱱᱩᱜ᱾ ᱱᱟᱦᱟᱪᱟᱨ ᱠᱚᱪᱞᱚᱱ ᱵᱤᱨᱩᱫᱽ ᱞᱟᱹᱲᱦᱟᱹᱭ ᱞᱟᱹᱜᱤᱫ ᱴᱷᱟᱹᱠᱩᱨᱟᱜ ᱟᱨᱫᱟᱥ ᱧᱟᱢ ᱟᱠᱟᱱᱟ ᱢᱮᱱᱛᱮ ᱫᱟᱢᱤᱱᱤ ᱠᱚᱨᱮᱱᱟᱜ ᱥᱟᱱᱟᱢ ᱴᱚᱴᱷᱟ ᱨᱮ ᱜᱤᱨᱟᱹ ᱠᱤᱱ ᱵᱷᱮᱡᱟ ᱠᱮᱫᱟ᱾ ᱜᱤᱨᱟᱹ ᱧᱟᱢ ᱠᱟᱛᱮ 10,000 ᱞᱮᱠᱟ ᱦᱚᱲ ᱦᱚᱯᱚᱱ ᱵᱷᱚᱜᱽᱱᱟᱰᱤ ᱨᱮᱭᱟᱜ ᱰᱟᱹᱦᱤ ᱨᱮᱠᱚ ᱡᱟᱣᱨᱟᱭᱮᱱᱟ᱾ ᱛᱤᱨᱮ ᱛᱟᱠᱚ ᱟᱸᱜ ᱥᱟᱨ ᱠᱟᱹᱯᱤ, ᱞᱟᱴᱷᱤ ᱵᱚᱞᱞᱟᱢ, ᱜᱚᱜ ᱨᱮ ᱛᱟᱠᱚ ᱨᱮᱜᱽᱲᱟ ᱴᱟᱢᱟᱠ᱾ ᱢᱟᱹᱦᱤᱛ ᱫᱚ 30 ᱡᱩᱱ 1855 ᱥᱟᱞ᱾ ᱚᱱᱟ ᱫᱩᱯᱩᱲᱩᱵ ᱨᱮ ᱥᱤᱫᱩᱭ ᱞᱟᱹᱭ ᱠᱮᱫᱟ, ᱵᱚᱭᱦᱟ ᱠᱚ, ᱵᱟᱲᱟᱭ ᱜᱮᱭᱟᱯᱮ, ᱵᱤᱨ ᱢᱟᱜ ᱯᱷᱟᱨᱪᱟ ᱠᱟᱛᱮ, ᱫᱷᱤᱨᱤ ᱠᱩᱴᱟᱹᱢ ᱯᱚᱥᱟᱜ ᱠᱟᱛᱮ, ᱫᱟᱢᱤᱱ ᱨᱮᱱᱟᱜ ᱦᱟᱥᱟ ᱵᱚᱱ ᱛᱮᱭᱟᱨ ᱟᱠᱟᱫᱟ᱾ ᱢᱮᱱᱠᱷᱟᱱ ᱱᱤᱛᱚᱜ ᱪᱮᱫ ᱵᱚᱱ ᱧᱮᱞ ᱮᱫᱟ? ᱡᱚᱢᱤᱫᱟᱨ, ᱢᱟᱦᱟᱡᱚᱱ ᱟᱨ ᱠᱳᱢᱯᱟᱱᱤ ᱥᱟᱥᱚᱱᱤᱭᱟᱹ ᱠᱚ ᱟᱨᱡᱟᱣ ᱦᱳᱲᱳ ᱢᱟ ᱦᱮᱸᱜᱮ, ᱦᱟᱥᱟ ᱦᱚᱸᱠᱚ ᱨᱮᱡ ᱮᱫ ᱵᱚᱱᱟ᱾ ᱚᱲᱟᱜ ᱫᱩᱣᱟᱹᱨ ᱞᱩᱴᱯᱟᱴ ᱠᱟᱛᱮ ᱥᱟᱱᱟᱢᱟᱜ ᱠᱚ ᱤᱫᱤᱭᱮᱫ ᱛᱟᱵᱚᱱᱟ᱾ ᱟᱵᱚᱣᱟᱜ ᱡᱟᱭᱜᱟ ᱨᱮ ᱟᱵᱚ ᱜᱮ ᱜᱩᱛᱤ ᱠᱟᱹᱲᱢᱤ ᱞᱮᱠᱟ ᱠᱚ ᱠᱷᱟᱴᱟᱣᱮᱫ ᱵᱚᱱᱟ᱾ ᱠᱳᱢᱯᱟᱱᱤ ᱨᱮᱱ ᱠᱟᱹᱢᱤᱭᱟᱹ ᱠᱚ ᱠᱷᱟᱡᱽᱱᱟ ᱟᱹᱫᱟᱹᱭ ᱧᱩᱛᱩᱢ ᱛᱮᱠᱚ ᱞᱩᱴᱯᱟᱴᱮᱫ ᱵᱚᱱᱟ᱾ ᱟᱵᱚᱨᱮᱱ ᱠᱩᱲᱤ ᱦᱚᱯᱚᱱᱟᱜ ᱫᱷᱚᱨᱚᱢ ᱠᱚ ᱵᱚᱨᱵᱟᱫ ᱮᱫᱟ᱾ ᱢᱟ ᱞᱟᱹᱭ ᱛᱟᱵᱚᱱ ᱯᱮ, ᱱᱚᱝᱠᱟᱱ ᱱᱟᱦᱟᱪᱟᱨ ᱠᱚᱪᱞᱚᱱ ᱫᱚ ᱛᱤᱱᱟᱹᱜ ᱫᱤᱱ ᱵᱚᱱ ᱥᱟᱦᱟᱣᱟ? ᱵᱟᱝᱵᱚᱱ ᱥᱟᱦᱟᱣᱟ! ᱵᱟᱝᱵᱚᱱ ᱥᱟᱦᱟᱣᱟ! ᱵᱟᱝᱵᱚᱱ ᱥᱟᱦᱟᱣ ᱠᱷᱟᱱ ᱞᱟᱹᱲᱦᱟᱹᱭ ᱦᱩᱭᱩᱜ ᱛᱟᱵᱚᱱᱟ, ᱦᱩᱞ ᱦᱩᱭᱩᱜ ᱛᱟᱵᱚᱱᱟ᱾ ᱴᱷᱟᱠᱩᱨᱟᱜ ᱟᱨᱫᱟᱥ ᱧᱟᱢ ᱟᱠᱟᱱᱟ, ᱱᱚᱣᱟ ᱫᱤᱥᱚᱢ ᱫᱚ ᱟᱵᱚᱣᱟᱜ ᱫᱤᱥᱚᱢ᱾ ᱟᱨ ᱯᱤᱯᱤᱲ ᱟᱛᱳ ᱨᱤᱱᱤᱡ ᱦᱟᱲᱢᱟ ᱢᱟᱹᱡᱷᱤ ᱪᱮᱛᱟᱱ ᱛᱷᱟᱱᱟ ᱨᱮ ᱫᱚᱢᱮ ᱱᱟᱦᱟᱪᱟᱨ ᱠᱤᱱ ᱪᱟᱞᱟᱣ ᱮᱫᱟ᱾ ᱱᱟᱦᱟᱪᱟᱨ ᱠᱤᱱ ᱪᱟᱞᱟᱣ ᱮᱫᱟ? ᱢᱮᱱᱠᱷᱟᱱ ᱪᱮᱫ ᱠᱷᱟᱹᱛᱤᱨ? ᱜᱚᱨᱵᱷᱩ ᱪᱮᱛᱟᱱ ᱫᱚ ᱮᱲᱮ ᱮᱲᱮ ᱠᱷᱩᱱ ᱨᱮᱱᱟᱜ ᱠᱟᱹᱭ ᱠᱚ ᱞᱟᱫᱮ ᱟᱠᱟᱫᱟ᱾ ᱮᱲᱮ ᱠᱷᱩᱱ ᱨᱮᱱᱟᱜ ᱠᱟᱹᱭ? ᱟᱨ ᱦᱟᱲᱢᱟ? ᱩᱱᱤ ᱫᱚ ᱠᱮᱱᱟᱨᱟᱢ ᱵᱷᱚᱠᱚᱛ ᱦᱟᱥᱟ ᱵᱟᱭ ᱚᱞᱟᱭ ᱠᱟᱱᱛᱮ᱾ ᱚ, ᱵᱩᱡᱷᱟᱹᱣ ᱟᱠᱟᱫᱟᱹᱧ᱾ ᱵᱟᱲᱟᱭ ᱟᱠᱟᱱᱟ, ᱜᱟᱯᱟ ᱜᱮ ᱢᱚᱦᱮᱥ ᱫᱚᱨᱚᱜᱟ ᱫᱚ ᱨᱟᱠᱠᱷᱚᱥᱤ ᱛᱷᱟᱱ ᱞᱮᱠᱟᱛᱮ ᱜᱚᱨᱵᱷᱩ ᱟᱨ ᱦᱟᱲᱢᱟ ᱵᱷᱟᱜᱚᱞᱯᱩᱨ ᱛᱮ ᱤᱫᱤ ᱠᱤᱱᱟ᱾ ᱫᱳ, ᱱᱤᱛ ᱜᱮ ᱥᱟᱱᱟᱢ ᱠᱚ ᱥᱟᱯᱲᱟᱜ ᱢᱮᱛᱟ ᱠᱚᱢ᱾ ᱢᱚᱦᱮᱥ ᱫᱚᱨᱚᱜᱟ ᱫᱚ ᱜᱟᱯᱟ ᱨᱟᱠᱠᱷᱚᱥᱤ ᱛᱷᱟᱱ ᱴᱷᱮᱱ ᱫᱟᱨᱟᱢ ᱦᱩᱭᱩᱜᱼᱟ᱾ ᱫᱚᱥᱟᱨ ᱦᱤᱞᱳᱜ, ᱢᱮᱱᱮᱠ ᱡᱩᱞᱟᱹᱭ ᱪᱟᱸᱫᱳ ᱨᱮᱭᱟᱜ 7 ᱢᱟᱹᱦᱤᱛ, ᱞᱟᱴᱟ ᱟᱨ ᱜᱟᱡᱟᱲ ᱛᱮ ᱯᱮᱨᱮᱡ ᱨᱟᱠᱠᱷᱚᱥᱤ ᱛᱷᱟᱱ ᱟᱲᱮ ᱯᱟᱥᱮ ᱨᱮ ᱥᱤᱫᱩ ᱠᱟᱹᱱᱦᱩ ᱟᱨ ᱦᱩᱞᱜᱟᱹᱨᱤᱭᱟᱹ ᱠᱚ ᱢᱚᱦᱮᱥ ᱫᱟᱨᱚᱜᱟ ᱫᱟᱨᱟᱢᱮ ᱞᱟᱹᱜᱤᱫ ᱛᱟᱬᱟᱜ ᱨᱮᱠᱚ ᱛᱟᱦᱮᱸᱭᱮᱱᱟ᱾ ᱚᱠᱛᱚ ᱥᱮᱴᱮᱨᱮᱱ ᱠᱷᱟᱱ ᱥᱤᱯᱟᱹᱦᱤ ᱠᱚ ᱟᱛᱮᱫ ᱢᱚᱦᱮᱥ ᱫᱟᱨᱚᱜᱟ ᱜᱚᱨᱵᱷᱩ ᱟᱨ ᱦᱟᱲᱢᱟ ᱛᱚᱞ ᱠᱟᱛᱮᱫ ᱥᱮᱴᱮᱨᱮᱱ ᱥᱟᱶ ᱥᱟᱶᱛᱮ ᱟᱜ ᱥᱟᱨ ᱟᱛᱮᱫ ᱦᱩᱞᱜᱟᱹᱨᱤᱭᱟᱹ ᱠᱚ ᱥᱟᱢᱟᱝ ᱨᱮᱠᱚ ᱛᱤᱸᱜᱩᱭᱮᱱᱟ᱾ ᱢᱚᱦᱮᱥ ᱫᱟᱨᱚᱜᱟ ᱪᱚᱢᱠᱟᱣ ᱜᱚᱫ ᱮᱱᱟᱭ᱾ ᱦᱩᱞᱜᱟᱹᱨᱤᱭᱟᱹ ᱠᱚ ᱴᱷᱮᱱ ᱢᱚᱦᱮᱥ ᱫᱟᱨᱚᱜᱟᱭ ᱦᱮᱞᱮᱡ ᱦᱚᱪᱚᱭᱮᱱᱟ᱾ ᱨᱟᱠᱠᱷᱚᱥᱤ ᱛᱷᱟᱱ ᱢᱟᱭᱟᱢ ᱛᱮ ᱟᱹᱨᱩᱵ ᱮᱱᱟ᱾ ᱤᱱᱟᱹ ᱛᱟᱭᱚᱢ ᱠᱷᱚᱱ ᱜᱮ ᱦᱩᱞᱥᱟᱹ ᱥᱮᱸᱜᱮᱞ ᱫᱟᱹᱣ ᱫᱟᱹᱣ ᱡᱩᱞ ᱨᱟᱠᱟᱵ ᱮᱱᱟ᱾ ᱡᱚᱢᱤᱫᱟᱨ, ᱢᱚᱦᱟᱡᱚᱱ ᱟᱨ ᱤᱝᱨᱮᱡᱽ ᱥᱟᱥᱚᱱᱤᱭᱟᱹ ᱠᱚ ᱵᱤᱨᱩᱫᱽ ᱨᱮ ᱞᱟᱹᱲᱦᱟᱹᱭ ᱞᱟᱹᱜᱤᱫ ᱦᱟᱡᱟᱨ ᱦᱟᱡᱟᱨ ᱦᱚᱲ ᱦᱚᱯᱚᱱ ᱡᱩᱢᱤᱫ ᱠᱟᱛᱮ ᱠᱚ ᱞᱟᱦᱟ ᱦᱮᱡ ᱮᱱᱟ᱾ ᱚᱱᱛᱮ ᱤᱝᱨᱮᱡᱽ ᱥᱟᱥᱚᱱᱤᱭᱟᱹ ᱠᱚᱦᱚᱸ ᱞᱟᱹᱲᱦᱟᱹᱭ ᱞᱟᱹᱜᱤᱫ ᱯᱷᱟᱹᱫ ᱠᱚ ᱥᱟᱯᱲᱟᱣ ᱠᱮᱫ ᱠᱚᱣᱟ᱾ 1855 ᱥᱟᱞ, ᱡᱩᱞᱟᱭ ᱪᱟᱸᱫᱚ ᱨᱮᱱᱟᱜ 17 ᱢᱟᱹᱦᱤᱛ, ᱴᱷᱟᱶ ᱫᱚ ᱯᱤᱭᱟᱹᱞᱯᱩᱨ᱾ ᱦᱩᱞᱜᱟᱹᱨᱤᱭᱟᱹ ᱵᱚᱭᱦᱟ ᱠᱚ, ᱥᱟᱯᱲᱟᱣ ᱠᱟᱛᱮ ᱛᱟᱦᱮᱱ ᱛᱟᱵᱚᱱ ᱯᱮ᱾ ᱠᱳᱢᱯᱟᱱᱤ ᱨᱮᱱ ᱯᱷᱟᱹᱫ ᱠᱚ ᱥᱮᱴᱮᱨ ᱞᱮᱱᱠᱷᱟᱱ ᱜᱮ ᱢᱟᱨᱟᱝ ᱵᱩᱨᱩ ᱧᱩᱛᱩᱢ ᱛᱮ ᱤᱥᱟᱹᱨᱟᱧ ᱮᱢᱟ ᱟᱨ ᱥᱟᱶ ᱥᱟᱶᱛᱮ ᱦᱟᱹᱛᱭᱟᱹᱨ ᱟᱛᱮ ᱞᱟᱹᱲᱦᱟᱹᱭ ᱛᱟᱵᱚᱱ ᱯᱮ᱾ ᱞᱟᱹᱲᱦᱟᱹᱭ ᱨᱮ ᱡᱤᱛᱠᱟᱹᱨᱚᱜ ᱛᱮᱜᱮ ᱦᱩᱭᱩᱜ ᱛᱟᱵᱚᱱᱟ᱾ ᱢᱮᱡᱚᱨ ᱵᱮᱨᱳᱡᱽ ᱠᱟᱢᱟᱱ ᱵᱚᱱᱫᱩᱠ ᱟᱛᱮ ᱟᱡ ᱨᱮᱱ ᱯᱷᱟᱹᱫ ᱠᱚ ᱵᱟᱹᱭ ᱵᱟᱹᱭ ᱛᱮ ᱵᱩᱨᱩ ᱥᱩᱨ ᱥᱮᱫ ᱮ ᱟᱹᱜᱩ ᱠᱮᱫ ᱠᱚᱣᱟ᱾ ᱜᱚᱴᱟ ᱯᱟᱠᱟᱲ ᱥᱩᱱᱥᱟᱱ ᱟᱴᱠᱟᱨᱚᱜ ᱠᱟᱱᱟ᱾ ᱵᱟᱭ ᱟᱭᱩᱢᱟᱹᱱ ᱫᱟᱲᱮᱭᱟᱜ ᱠᱟᱱᱟ ᱥᱟᱱᱛᱟᱲ ᱯᱷᱟᱹᱫ ᱠᱚ ᱚᱠᱟ ᱠᱚᱨᱮ ᱢᱮᱱᱟᱜ ᱠᱚᱣᱟ᱾ ᱦᱮᱡ ᱦᱮᱡ ᱛᱮ ᱤᱝᱨᱮᱡᱽ ᱯᱷᱟᱹᱫ ᱠᱚ ᱵᱩᱨᱩ ᱱᱟᱞᱟ ᱠᱚ ᱯᱟᱨᱚᱢ ᱜᱚᱫ ᱠᱮᱫ ᱠᱷᱟᱱ, ᱡᱚᱭ ᱢᱟᱨᱟᱝ ᱵᱩᱨᱩ! ᱯᱷᱟᱭᱟᱨ! ᱯᱷᱟᱭᱟᱨ! ᱦᱟᱡᱟᱨ ᱦᱟᱡᱟᱨ ᱦᱚᱲ ᱦᱚᱯᱚᱱ ᱡᱩᱢᱤᱫ ᱠᱟᱛᱮ ᱩᱛᱟᱹᱦᱩᱞᱤ ᱥᱟᱨ ᱠᱚ ᱴᱮᱨᱟᱝ ᱠᱮᱫᱟ᱾ ᱠᱟᱢᱟᱱ ᱵᱚᱱᱫᱩᱠ ᱵᱤᱨᱩᱫᱽ ᱨᱮ ᱟᱸᱜ ᱥᱟᱨ ᱨᱮᱱᱟᱜ ᱞᱟᱹᱲᱦᱟᱹᱭ ᱧᱮᱞᱛᱮ ᱠᱳᱢᱯᱟᱱᱤ ᱨᱮᱱ ᱚᱯᱷᱤᱥᱟᱨ ᱠᱚᱠᱚ ᱦᱟᱦᱟᱲᱟᱭᱮᱱᱟ᱾ ᱠᱩᱞᱠᱩᱞᱤ ᱟᱛᱮᱫ ᱜᱩᱡᱩᱜ ᱵᱚᱛᱚᱨ ᱫᱮᱭᱟ ᱠᱟᱛᱮᱫ ᱟᱯᱲᱮᱭᱟᱜ ᱦᱟᱹᱛᱭᱟᱹᱨ ᱟᱛᱮᱫ ᱦᱩᱞᱜᱟᱹᱨᱤᱭᱟᱹ ᱠᱚ ᱫᱚᱱ ᱠᱷᱟᱫᱮᱞᱮᱫ ᱠᱟᱱᱟ ᱤᱝᱨᱮᱡᱽ ᱯᱷᱟᱹᱫ ᱠᱚ ᱵᱤᱨᱩᱫᱽ ᱨᱮ᱾ ᱱᱚᱝᱠᱟᱱ ᱞᱟᱹᱲᱦᱟᱹᱭ ᱚᱠᱛᱚ ᱨᱮ ᱩᱛᱚᱨ ᱯᱩᱵ ᱱᱟᱠᱷᱟ ᱨᱮ ᱦᱮᱸᱫᱮ ᱜᱮ ᱦᱚᱭ ᱫᱟᱜ ᱨᱟᱠᱟᱵ ᱮᱱᱟ᱾ ᱨᱤᱢᱤᱞ ᱜᱟᱨᱡᱟᱣ ᱮᱱᱟ, ᱵᱤᱡᱽᱞᱤ ᱡᱷᱟᱞᱠᱟᱣ ᱮᱱᱟ, ᱦᱚᱭ ᱢᱮᱥᱟ ᱡᱟᱹᱲᱤ ᱮᱛᱚᱦᱚᱵ ᱮᱱᱟ᱾ ᱱᱚᱝᱠᱟᱱ ᱦᱚᱭ ᱫᱟᱜ ᱨᱮ ᱤᱝᱨᱮᱡᱽ ᱯᱷᱟᱹᱫ ᱠᱚ ᱵᱟᱝ ᱠᱚ ᱛᱤᱸᱜᱩ ᱴᱟᱨᱦᱟᱣ ᱫᱟᱲᱮᱭᱟᱜ ᱠᱟᱱᱟ᱾ ᱢᱮᱡᱚᱨ ᱵᱮᱨᱳᱡᱽ ᱵᱩᱡᱷᱟᱹᱣ ᱜᱚᱫ ᱠᱮᱫᱟᱭ, ᱟᱫᱚ ᱞᱟᱹᱲᱦᱟᱹᱭ ᱵᱟᱝ ᱜᱟᱱᱚᱜᱼᱟ᱾ ᱤᱱᱟᱹᱛᱮ ᱟᱡ ᱨᱮᱱ ᱯᱷᱟᱹᱫ ᱠᱚ ᱯᱟᱹᱪᱟᱹᱜ ᱮ ᱢᱮᱛᱟᱫ ᱠᱚᱣᱟ᱾ ᱥᱳᱞᱡᱟᱨ, ᱯᱷᱟᱹᱫ ᱠᱚ, ᱯᱟᱹᱪᱟᱹᱜ ᱛᱟᱵᱚᱱ ᱯᱮ᱾ ᱤᱝᱨᱮᱡᱽ ᱯᱷᱟᱹᱫ ᱠᱚ ᱦᱟᱹᱨᱣᱟᱹ ᱠᱟᱛᱮ ᱵᱷᱟᱜᱚᱞᱯᱩᱨ ᱠᱚ ᱨᱩᱣᱟᱹᱲ ᱮᱱᱟ᱾ ᱱᱚᱛᱮ ᱞᱟᱹᱲᱦᱟᱹᱭ ᱨᱮ ᱡᱤᱛᱠᱟᱹᱨ ᱠᱷᱟᱹᱛᱤᱨ ᱦᱚᱲ ᱦᱚᱯᱚᱱ ᱢᱤᱫ ᱧᱤᱫᱟᱹ ᱠᱚ ᱨᱟᱹᱥᱠᱟᱹ ᱠᱮᱫᱟ᱾ ᱚᱠᱛᱚ ᱯᱟᱨᱚᱢ ᱪᱟᱞᱟᱣ ᱥᱟᱶ ᱥᱟᱶᱛᱮ ᱦᱩᱞᱥᱟᱹ ᱥᱮᱸᱜᱮᱞ ᱟᱨᱦᱚᱸ ᱫᱟᱹᱣ ᱫᱟᱹᱣ ᱡᱩᱞ ᱨᱟᱠᱟᱵ ᱮᱱᱟ᱾ ᱡᱚᱢᱤᱫᱟᱨ ᱢᱚᱦᱟᱡᱚᱱ ᱠᱚᱠᱚ ᱞᱩᱴᱯᱟᱴᱮᱫ ᱠᱚᱣᱟ᱾ ᱚᱲᱟᱜ ᱨᱮ, ᱜᱩᱫᱟᱹᱢ ᱨᱮ ᱥᱮᱸᱜᱮᱞ ᱠᱚ ᱡᱩᱸᱰᱤᱭᱟᱜ ᱠᱟᱱᱟ᱾ ᱦᱩᱞᱜᱟᱹᱨᱤᱭᱟᱹ ᱠᱚᱣᱟᱜ ᱱᱚᱝᱠᱟᱱ ᱦᱟᱢᱞᱟ ᱠᱟᱹᱢᱤ ᱠᱚ ᱧᱮᱞ ᱠᱟᱛᱮ ᱤᱝᱨᱮᱡᱽ ᱚᱯᱷᱤᱥᱟᱨ ᱠᱚ ᱫᱩᱲᱩᱵ ᱛᱷᱤᱨ ᱵᱟᱝ ᱠᱚ ᱛᱟᱦᱮᱸ ᱫᱟᱲᱮᱭᱟᱜ ᱠᱟᱱᱟ᱾ ᱥᱟᱱᱛᱟᱲ ᱦᱩᱞᱜᱟᱹᱨᱤᱭᱟᱹ ᱠᱚ ᱫᱚᱢᱟᱣ ᱞᱟᱹᱜᱤᱫ ᱛᱮ ᱦᱟᱱᱟ ᱱᱟᱣᱟ ᱥᱚᱞᱟ ᱯᱚᱨᱟᱢᱮᱥ ᱠᱚ ᱪᱟᱞᱟᱜ ᱠᱟᱱ ᱛᱟᱠᱚᱣᱟ᱾ ᱦᱩᱞᱜᱟᱹᱨᱤᱭᱟᱹ ᱠᱚ ᱦᱟᱹᱨᱣᱟᱹ ᱞᱟᱹᱜᱤᱫ ᱛᱮ ᱟᱭᱢᱟ ᱞᱮᱠᱟᱱ ᱯᱟᱱᱛᱷᱟ ᱠᱚ ᱯᱤᱪᱷᱟᱹ ᱵᱟᱲᱟᱭᱮᱫᱟ᱾ ᱳᱭᱮᱞ, ᱡᱮᱱᱴᱞᱢᱮᱱ, ᱤᱱᱯᱷᱚᱨᱢᱮᱥᱚᱱ ᱧᱟᱢ ᱟᱠᱟᱱᱟ, ᱥᱟᱱᱛᱟᱲ ᱫᱚ ᱪᱟᱸᱫᱚ ᱵᱚᱸᱜᱟ ᱪᱮᱛᱟᱱ ᱨᱮ ᱫᱚᱢᱮ ᱯᱟᱹᱛᱭᱟᱹᱣ ᱛᱟᱠᱚ᱾ ᱟᱨᱦᱚᱸ ᱵᱟᱰᱟᱭ ᱧᱟᱢ ᱟᱠᱟᱱᱟ, ᱥᱤᱫᱩ ᱠᱟᱹᱱᱦᱩ ᱛᱟᱹᱠᱤᱱ ᱫᱚ ᱵᱟᱝᱢᱟ ᱪᱟᱸᱫᱚ ᱵᱚᱸᱜᱟ ᱟᱨᱫᱟᱥ ᱠᱤᱱ ᱧᱟᱢ ᱟᱠᱟᱫᱟ᱾ ᱤᱝᱨᱮᱡᱽ ᱯᱷᱟᱹᱫ ᱠᱚᱣᱟᱜ ᱜᱩᱞᱤ ᱥᱟᱱᱴᱟᱞᱟᱜ ᱦᱚᱲᱢᱚ ᱨᱮ ᱵᱟᱝ ᱵᱟᱡᱟᱜᱼᱟ᱾ ᱡᱮᱱᱴᱞᱢᱮᱱ, ᱥᱟᱱᱴᱟᱞᱟᱜ ᱱᱚᱣᱟ ᱯᱟᱹᱛᱭᱟᱹᱣ ᱜᱮ ᱠᱟᱹᱢᱤ ᱨᱮ ᱞᱟᱜᱟᱣ ᱦᱩᱭᱩᱜᱼᱟ᱾ 1855 ᱥᱟᱞ ᱨᱮᱭᱟᱜ ᱚᱠᱴᱳᱵᱚᱨ ᱪᱟᱸᱫᱳ, ᱥᱚᱝᱜᱨᱟᱢᱯᱩᱨ ᱞᱟᱹᱲᱦᱟᱹᱭ᱾ ᱵᱩᱨᱩ ᱪᱮᱛᱟᱱ ᱨᱮ ᱦᱟᱡᱟᱨ ᱦᱟᱡᱟᱨ ᱦᱩᱞᱜᱟᱹᱨᱤᱭᱟᱹ ᱠᱚ ᱡᱷᱩᱯᱩᱛᱩᱲᱩ ᱫᱟᱨᱮ ᱱᱟᱹᱲᱤ ᱫᱟᱱᱟᱝ ᱨᱮ ᱥᱟᱯᱲᱟᱣ ᱠᱟᱛᱮ ᱢᱮᱱᱟᱜ ᱠᱚᱣᱟ᱾ ᱚᱱᱛᱮ ᱠᱮᱯᱴᱮᱱ ᱯᱷᱟᱹᱜᱩᱱ ᱠᱟᱢᱟᱱ ᱵᱟᱱᱫᱩᱠ ᱟᱨ ᱟᱡ ᱨᱮᱱ ᱯᱷᱟᱹᱫ ᱠᱚ ᱟᱛᱮ ᱵᱩᱨᱩ ᱞᱟᱛᱟᱨ ᱥᱮᱫ ᱮ ᱥᱩᱨ ᱦᱤᱡᱩᱜ ᱠᱟᱱᱟ᱾ ᱵᱩᱨᱩ ᱪᱮᱛᱟᱱ ᱠᱷᱚᱱ ᱥᱟᱱᱛᱟᱲ ᱯᱷᱟᱹᱫ ᱠᱚᱫᱚ ᱥᱟᱱᱟᱢᱟᱜ ᱠᱚ ᱧᱮᱞᱮᱫ ᱨᱮᱦᱚᱸ, ᱠᱮᱯᱴᱮᱱ ᱯᱷᱟᱹᱜᱩᱱ ᱫᱚ ᱵᱟᱭ ᱵᱩᱡᱽ ᱫᱟᱲᱮᱭᱟᱜ ᱠᱟᱱᱟ ᱦᱩᱞᱜᱟᱹᱨᱤᱭᱟᱹ ᱠᱚ ᱚᱠᱟ ᱠᱚᱨᱮ ᱢᱮᱱᱟᱜ ᱠᱚᱣᱟ᱾ ᱠᱮᱯᱴᱮᱱ ᱯᱷᱟᱹᱜᱩᱱ ᱵᱷᱟᱜᱮ ᱞᱮᱠᱟᱭ ᱵᱟᱰᱟᱭᱟ, ᱦᱩᱞᱜᱟᱹᱨᱤᱭᱟᱹ ᱠᱚ ᱵᱩᱨᱩ ᱪᱮᱛᱟᱱ ᱨᱮᱠᱚ ᱛᱟᱦᱮᱸ ᱞᱮᱱᱠᱷᱟᱱ ᱞᱟᱹᱲᱦᱟᱹᱭ ᱨᱮᱫᱚ ᱚᱦᱚᱭ ᱡᱤᱛᱠᱟᱹᱨ ᱫᱟᱲᱮ ᱠᱚᱜᱼᱟ᱾ ᱤᱱᱟᱹᱛᱮ ᱥᱟᱱᱛᱟᱲ ᱯᱷᱟᱹᱫ ᱠᱚ ᱵᱩᱨᱩ ᱪᱚᱴ ᱠᱷᱚᱱ ᱞᱟᱛᱟᱨ ᱰᱟᱹᱦᱤ ᱥᱮᱫ ᱟᱬᱜᱚ ᱟᱹᱜᱩ ᱨᱮᱱᱟᱜ ᱮ ᱯᱷᱩᱱᱫᱤ ᱠᱮᱫᱟ᱾ ᱠᱟᱢᱟᱱ ᱵᱚᱱᱫᱩᱠ ᱪᱟᱪᱟᱞᱟᱣ ᱠᱚ ᱪᱮᱫ ᱠᱚᱪᱚᱭ ᱢᱮᱛᱟᱫ ᱠᱚᱣᱟ᱾ ᱟᱫᱚ ᱵᱩᱨᱩ ᱡᱟᱯᱟᱜ ᱤᱝᱨᱮᱡᱽ ᱯᱷᱟᱹᱫ ᱠᱚ ᱥᱮᱴᱮᱨᱮᱱ ᱠᱷᱟᱱ ᱥᱤᱫᱩ ᱠᱟᱹᱱᱦᱩ ᱛᱷᱤᱨ ᱵᱟᱝᱠᱤᱱ ᱛᱟᱦᱮᱸ ᱫᱟᱲᱮᱭᱟᱫᱟ᱾ ᱵᱚᱭᱦᱟ ᱠᱚ, ᱢᱟ ᱞᱟᱹᱲᱦᱟᱹᱭ ᱛᱟᱵᱚᱱ ᱯᱮ! ᱠᱳᱢᱯᱟᱱᱤ ᱯᱷᱟᱹᱫ ᱫᱚ ᱠᱷᱟᱛᱚᱢ ᱠᱚᱯᱮ! ᱯᱷᱟᱭᱟᱨ! ᱯᱷᱟᱭᱟᱨ! ᱦᱮᱸ? ᱦᱮᱸ? ᱚᱠᱚᱭ ᱦᱚᱲ ᱦᱚᱸ ᱵᱟᱝ ᱠᱚ ᱜᱷᱟᱭᱮᱞᱚᱜ ᱠᱟᱱᱟ᱾ ᱛᱟᱦᱚᱞᱮ ᱛᱚ ᱵᱟᱱᱫᱩᱠ ᱨᱮᱱᱟᱜ ᱴᱚᱴᱟ ᱦᱚᱲᱟᱜ ᱦᱚᱲᱢᱚ ᱨᱮ ᱵᱟᱝ ᱞᱟᱜᱟᱜ ᱠᱟᱱᱟ᱾ ᱛᱚᱵᱮ ᱠᱤ, ᱛᱚᱵᱮ ᱠᱤ? ᱵᱚᱭᱦᱟ ᱠᱚ, ᱴᱷᱟᱹᱠᱩᱨᱟᱜ ᱫᱟᱭᱟᱛᱮ ᱴᱚᱴᱟ ᱫᱚ ᱦᱚᱭ ᱨᱮ ᱚᱴᱟᱝᱚᱜ ᱠᱟᱱᱟ᱾ ᱚᱠᱚᱭᱟᱜ ᱦᱚᱲᱢᱚ ᱨᱮᱦᱚᱸ ᱵᱟᱝ ᱞᱟᱜᱟᱜᱼᱟ᱾ ᱵᱩᱨᱩ ᱪᱮᱛᱟᱱ ᱠᱷᱚᱱ ᱫᱟᱹᱲ ᱫᱟᱹᱲ ᱛᱮ ᱟᱬᱜᱚᱱ ᱛᱟᱵᱚᱱ ᱯᱮ᱾ ᱠᱳᱢᱯᱟᱱᱤ ᱨᱮᱱ ᱯᱷᱟᱹᱫ ᱫᱚ ᱞᱟᱜᱟ ᱞᱟᱜᱟ ᱛᱮᱵᱚᱱ ᱦᱮᱱᱮᱡ ᱠᱚᱣᱟ᱾ ᱵᱟᱱᱫᱩᱠ ᱨᱮᱱᱟᱜ ᱯᱷᱟᱸᱠᱟ ᱟᱣᱟᱡᱽ ᱫᱚ ᱥᱟᱱᱛᱟᱲ ᱦᱩᱞᱜᱟᱹᱨᱤᱭᱟᱹ ᱠᱚᱴᱷᱮᱱ ᱴᱷᱟᱹᱠᱩᱨᱟᱜ ᱫᱟᱭᱟ ᱠᱟᱱᱟ ᱢᱮᱱᱛᱮ ᱢᱚᱱᱮ ᱦᱩᱭᱮᱱ ᱠᱷᱟᱱ, ᱦᱟᱡᱟᱨ ᱦᱟᱡᱟᱨ ᱥᱟᱱᱛᱟᱲ ᱠᱩᱞᱠᱩᱞᱤ ᱟᱛᱮ ᱵᱤᱨ ᱵᱩᱨᱩ ᱟᱸᱫᱳᱲ ᱠᱟᱛᱮ ᱵᱩᱨᱩ ᱪᱚᱴ ᱠᱷᱚᱱ ᱞᱟᱛᱟᱨ ᱥᱮᱫ ᱠᱚ ᱫᱟᱹᱲ ᱟᱬᱜᱚᱭᱮᱱᱟ᱾ ᱥᱳᱞᱡᱟᱨᱥ! ᱯᱷᱟᱹᱫ ᱠᱚ ᱯᱟᱹᱪᱚᱜ ᱛᱟᱵᱚᱱ ᱯᱮ᱾ ᱯᱟᱸᱪ ᱯᱟᱸᱪ ᱛᱮ ᱰᱟᱹᱦᱤ ᱛᱟᱞᱟ ᱛᱮ ᱦᱤᱡᱩᱜ ᱯᱮ᱾ ᱵᱚᱭᱦᱟ ᱠᱚ, ᱠᱳᱢᱯᱟᱱᱤ ᱨᱮᱱ ᱯᱷᱟᱹᱫ ᱠᱚ ᱵᱚᱛᱚᱨ ᱛᱮᱠᱚ ᱯᱟᱹᱪᱟᱹᱜ ᱠᱟᱱᱟ᱾ ᱠᱷᱩᱫᱟᱹᱣ ᱠᱚ ᱛᱟᱵᱚᱱ ᱯᱮ, ᱠᱷᱟᱛᱚᱢ ᱠᱚᱯᱮ᱾ ᱱᱚᱝᱠᱟ ᱱᱚᱝᱠᱟ ᱛᱮ ᱥᱟᱱᱛᱟᱲ ᱠᱚ ᱛᱟᱞᱟ ᱰᱟᱹᱦᱤ ᱨᱮᱠᱚ ᱥᱮᱴᱮᱨᱮᱱᱟ᱾ ᱟᱨ ᱩᱱ ᱚᱠᱛᱚ ᱜᱮ ᱥᱳᱞᱡᱟᱨᱥ, ᱮᱴᱮᱱᱥᱚᱱ! ᱯᱷᱟᱭᱟᱨ! ᱯᱷᱟᱭᱟᱨ! ᱠᱟᱢᱟᱱ ᱵᱚᱱᱫᱩᱠ ᱥᱟᱢᱟᱝ ᱨᱮ ᱥᱟᱱᱛᱟᱲ ᱠᱚ ᱵᱟᱝ ᱠᱚ ᱛᱤᱸᱜᱩ ᱴᱟᱨᱦᱟᱣ ᱫᱟᱲᱮᱭᱟᱫᱟ᱾ ᱛᱟᱞᱟ ᱰᱟᱹᱦᱤ ᱠᱷᱚᱱ ᱫᱟᱹᱲ ᱨᱮᱱᱟᱜ ᱰᱟᱦᱟᱨ ᱦᱚᱸ ᱵᱟᱹᱱᱩᱜ ᱟᱱᱟ᱾ ᱦᱟᱡᱟᱨ ᱦᱟᱡᱟᱨ ᱥᱟᱱᱛᱟᱲ ᱠᱚ ᱜᱚᱡ ᱮᱱᱟ᱾ ᱥᱚᱝᱜᱨᱟᱢᱯᱩᱨ ᱨᱮᱱᱟᱜ ᱦᱟᱹᱨᱭᱟᱹᱲ ᱰᱟᱹᱦᱤ ᱥᱟᱱᱛᱟᱲᱟᱜ ᱢᱟᱭᱟᱢ ᱛᱮ ᱜᱟᱵᱟᱣ ᱮᱱᱟ᱾ ᱱᱚᱛᱮ ᱥᱤᱫᱩ ᱦᱚᱸᱭ ᱜᱷᱟᱭᱮᱞ ᱟᱠᱟᱱ ᱛᱮ ᱠᱟᱹᱱᱩ ᱪᱚᱠᱚ ᱪᱚᱠᱚ ᱛᱮ ᱵᱤᱨ ᱜᱟᱡᱟᱲ ᱥᱮᱫ ᱮ ᱜᱚᱜ ᱤᱫᱤ ᱠᱟᱫᱮᱭᱟ᱾ ᱫᱟᱜ, ᱫᱟᱜ᱾ ᱫᱟᱜ? ᱫᱟᱜ? ᱱᱚᱣᱟ ᱛᱟᱞᱟ ᱵᱤᱨ ᱨᱮ ᱫᱟᱜ ᱫᱚ ᱚᱠᱟᱨᱤᱧ ᱧᱟᱢᱟ? ᱛᱟᱦᱮᱸ ᱦᱟᱛᱟᱲᱚᱜ ᱢᱮ, ᱫᱟᱜ ᱤᱧ ᱟᱹᱜᱩᱣᱟᱢ ᱠᱟᱱᱟ᱾ ᱦᱮᱰᱥ ᱟᱯ! ᱛᱤ ᱪᱮᱛᱟᱱ ᱥᱮᱫ ᱛᱩᱞ ᱛᱟᱢ᱾ ᱞᱟᱦᱟ ᱞᱮᱱᱠᱷᱟᱱᱮᱢ ᱜᱩᱞᱤ ᱢᱮᱭᱟ, ᱨᱮᱵᱚᱞᱤᱭᱟᱱ ᱥᱤᱫᱩ ᱢᱩᱨᱢᱩ᱾ You are under arrest. ᱟᱢ ᱫᱚᱞᱮ ᱵᱚᱱᱫᱤ ᱠᱮᱫ ᱢᱮᱭᱟ᱾ ᱳᱭ, ᱢᱟ ᱛᱚᱞᱮ ᱯᱮ᱾ ᱮᱭ, ᱟᱢᱟᱜ ᱧᱩᱛᱩᱢ ᱫᱚ ᱪᱮᱫ ᱠᱟᱱᱟ? ᱤᱧ ᱫᱚ ᱨᱩᱥᱤᱠ ᱢᱟᱹᱡᱷᱤ ᱠᱚ ᱢᱤᱛᱟᱹᱧᱟ᱾ ᱥᱟᱵᱟᱥ! ᱥᱤᱫᱩᱣᱟᱜ ᱤᱱᱯᱷᱚᱨᱢᱮᱥᱚᱱ ᱮᱢ ᱠᱟᱛᱮ ᱟᱨ ᱠᱟᱹᱱᱩᱣᱟᱜ ᱨᱟᱦᱟ ᱛᱮ ᱦᱚᱦᱚ ᱠᱟᱛᱮ ᱥᱤᱫᱩ ᱫᱚᱞᱮ ᱛᱚᱞ ᱠᱮᱫᱮᱭᱟ᱾ Thanks for your help. ᱟᱢ ᱫᱚ ᱟᱹᱰᱤ ᱠᱟᱹᱣᱰᱤ ᱞᱮ ᱮᱢᱟᱢᱟ᱾ ᱥᱳᱞᱡᱟᱨᱥ! ᱥᱳᱞᱡᱟᱨᱥ! Let us move. ᱯᱷᱟᱹᱫ ᱠᱚ ᱴᱚᱞᱚᱵᱚᱱ᱾ ᱱᱚᱛᱮ ᱠᱟᱹᱱᱩ ᱟᱡᱟᱜ ᱯᱟᱴᱷᱮ ᱠᱤᱪᱨᱤᱡ ᱫᱟᱜ ᱛᱮ ᱞᱚᱦᱚᱫ ᱠᱟᱛᱮ ᱵᱤᱨ ᱛᱟᱞᱟᱨᱮ ᱨᱩᱣᱟᱹᱲ ᱦᱮᱡ ᱠᱟᱛᱮ ᱥᱤᱫᱩ ᱵᱟᱭ ᱧᱟᱢ ᱞᱮᱫᱮ ᱛᱮ ᱦᱟᱦᱟᱲᱟ ᱮᱱᱟᱭ᱾ ᱜᱚᱴᱟᱭ ᱯᱤᱪᱷᱟᱹ ᱵᱟᱲᱟ ᱠᱮᱫᱮᱭᱟ, ᱦᱚᱦᱚ ᱟᱹᱪᱩᱨ ᱠᱮᱫᱟᱭ᱾ ᱠᱟᱹᱱᱩᱣᱟᱜ ᱦᱚᱦᱚ ᱵᱤᱨ ᱵᱩᱨᱩ ᱨᱮ ᱛᱟᱨᱠᱚᱭᱮᱱᱟ᱾ ᱛᱟᱨᱠᱚ ᱛᱟᱨᱠᱚ ᱛᱮ ᱤᱝᱨᱮᱡᱽ ᱯᱷᱟᱹᱫ ᱠᱚᱣᱟᱜ ᱞᱩᱛᱩᱨ ᱨᱮ ᱜᱩᱨᱞᱟᱹᱣ ᱮᱱ ᱠᱷᱟᱱ ᱵᱤᱨ ᱫᱚᱠᱚ ᱜᱷᱮᱨᱟᱣ ᱮᱥᱮᱫ ᱠᱮᱫᱟ ᱟᱨ ᱠᱟᱹᱱᱩ ᱫᱚᱠᱚ ᱛᱚᱞ ᱠᱮᱫᱮᱭᱟ᱾ ᱥᱤᱫᱩ ᱠᱟᱹᱱᱩ ᱵᱟᱱᱟ ᱦᱚᱲᱟᱜ ᱵᱤᱪᱟᱹᱨ ᱦᱩᱭᱮᱱᱟ, ᱮᱲᱮ ᱵᱤᱪᱟᱹᱨ᱾ ᱠᱟᱹᱭᱫᱮ ᱠᱚ ᱴᱷᱟᱲᱚ ᱠᱮᱫ ᱠᱤᱱᱟ᱾ ᱟᱫᱚ 1856 ᱥᱟᱞ ᱨᱮᱭᱟᱜ ᱯᱷᱮᱵᱽᱨᱩᱣᱟᱨᱤ ᱪᱟᱸᱫᱳ ᱨᱮ ᱵᱷᱚᱜᱽᱱᱟᱰᱤ ᱨᱮᱱᱟᱜ ᱡᱷᱤᱞᱤᱢᱤᱞᱤ ᱰᱟᱹᱦᱤ ᱨᱮᱠᱚ ᱯᱟᱹᱥᱤ ᱠᱮᱫ ᱠᱤᱱᱟ᱾ ᱜᱟᱭᱟᱱ ᱨᱩᱯᱟᱹᱞᱤ ᱦᱩᱞ ᱟᱸᱡᱚᱢ ᱠᱮᱫ ᱛᱟᱵᱚᱱᱟᱯᱮ᱾ ᱱᱚᱣᱟ ᱨᱮᱠᱚ ᱥᱮᱞᱮᱫ ᱞᱮᱱᱟ ᱯᱚᱨᱤᱢᱚᱞ ᱦᱮᱢᱵᱽᱨᱚᱢ, ᱴᱷᱟᱠᱩᱨᱫᱟᱥ ᱴᱩᱰᱩ, ᱵᱚᱞᱚᱨᱟᱢ ᱢᱩᱨᱢᱩ, ᱵᱷᱟᱥᱠᱚᱨ ᱥᱚᱨᱮᱱ ᱟᱨ ᱨᱟᱵᱚᱱ ᱵᱟᱥᱠᱮ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱱᱚᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱥᱟᱱᱛᱟᱲᱤ ᱥᱟᱶᱦᱮᱫ ᱨᱮ ᱰᱚᱢᱚᱱ ᱦᱟᱸᱥᱫᱟᱣᱟᱜ ᱮᱱᱮᱢ᱾ ᱱᱚᱣᱟ ᱵᱟᱵᱚᱛ ᱛᱮ ᱛᱷᱩᱛᱤ ᱛᱷᱩᱛᱤᱭᱟᱭ ᱚᱱᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾